ᱰᱚᱠᱴᱚᱨ ᱥᱩᱥᱤᱞ ᱢᱩᱨᱢᱩ ᱤᱧ 90 ᱥᱟᱞ ᱠᱷᱚᱱ ᱤᱧ ᱪᱤᱱᱦᱟᱹᱣ ᱮᱭᱟᱹᱧ᱾ ᱡᱚᱠᱷᱚᱱ ᱟᱡ ᱟᱨᱡᱤ ᱠᱚᱨ ᱢᱮᱰᱤᱠᱮᱞ ᱠᱚᱞᱮᱡᱽ ᱨᱮ ᱯᱟᱲᱦᱟᱣ ᱠᱚᱜᱼᱟᱭ, ᱤᱧ ᱫᱚ ᱩᱱ ᱫᱚ ᱠᱳᱞᱠᱟᱛᱟ ᱨᱮ᱾ ᱟᱵᱚᱨᱮᱱ ᱡᱚᱛᱚ ᱜᱩᱱᱚ ᱯᱮᱥᱮᱱᱴ ᱠᱚ ᱪᱟᱞᱟᱣ ᱠᱟᱱᱟ, ᱟᱫᱚ ᱠᱚ ᱢᱮᱛᱟᱭ ᱠᱟᱱᱟ, "ᱰᱟᱠᱛᱟᱨ ᱵᱟᱹᱵᱩ, ᱡᱟᱦᱮᱨ ᱵᱩᱴᱟᱹ ᱨᱮ ᱵᱟᱢ ᱫᱩᱲᱩᱵ ᱠᱟᱱᱟ ᱪᱮᱫᱟᱜ?" ᱠᱟᱱᱟᱢ ᱡᱟᱦᱮᱨ ᱵᱩᱴᱟᱹ ᱨᱮ᱾ ᱱᱚᱰᱮ ᱟᱵᱚ ᱵᱮᱥᱤᱨ ᱵᱷᱟᱜᱽ ᱜᱮ ᱥᱟᱱᱛᱟᱲ ᱟᱵᱚ ᱯᱮᱥᱮᱱᱴ ᱱᱚᱰᱮ ᱠᱚ ᱧᱮᱞ ᱠᱮᱠᱚ ᱠᱮᱭᱟ᱾ ᱡᱚᱭᱫᱮᱵ ᱢᱮᱱᱟᱭᱟ, ᱡᱚᱭᱫᱮᱵ ᱴᱩᱰᱩ ᱢᱮᱱᱟᱭᱟ, ᱟᱡᱨᱮᱱ ᱣᱟᱭᱤᱯ ᱡᱚᱭᱥᱨᱤ ᱦᱟᱸᱥᱫᱟ, ᱛᱟᱨᱯᱚᱨᱮ ᱵᱤᱫᱽᱫᱟᱵᱚᱛᱤ ᱫᱚ ᱦᱮᱡ ᱟᱠᱟᱱᱟᱭ, ᱛᱟᱨᱯᱚᱨᱮ ᱥᱩᱠᱞᱟᱞ, ᱚᱨᱛᱷᱳᱯᱮᱰᱤᱠ ᱥᱩᱠᱞᱟᱞ ᱦᱮᱢᱵᱨᱚᱢ, ᱢᱚᱱᱳᱡᱽ ᱢᱮᱱᱟᱭᱟ ᱢᱮᱰᱤᱥᱤᱱ ᱨᱮ, ᱱᱤᱛᱚᱝ ᱱᱤᱭᱩᱨᱳ ᱢᱮᱰᱤᱥᱤᱱ ᱠᱚᱨᱟᱣ ᱮᱫᱟ ᱟᱵᱚᱣᱟᱜ ᱚᱱᱟᱢᱚᱭ ᱨᱮ᱾ ᱟᱨ ᱛᱤᱱᱟᱹᱜ ᱜᱤᱫᱽᱨᱟᱹ ᱱᱚᱰᱮ ᱠᱷᱚᱡ, ᱢᱟᱱᱮ ᱛᱤᱱᱟᱹᱜ ᱯᱮᱥᱮᱱᱴ ᱚᱱᱟᱢᱚᱭ ᱨᱮᱠᱚ ᱨᱮᱯᱷᱟᱨ ᱠᱟᱛᱮ ᱵᱷᱚᱨᱛᱤ ᱟᱠᱟᱫ ᱠᱚᱣᱟ, ᱱᱚᱜᱼᱚᱭ ᱡᱮ ᱱᱤᱱᱟᱹᱜ ᱮᱢᱮᱢ ᱛᱟᱭ, ᱱᱚᱣᱟ ᱨᱮᱭᱟᱜ ᱨᱤᱱ ᱦᱚᱭᱛᱳ ᱟᱵᱚ ᱵᱚᱨᱫᱷᱚᱢᱟᱱ ᱡᱮᱞᱟ ᱨᱮᱱ ᱵᱟᱵᱚᱱ ᱥᱳᱫᱷ ᱫᱟᱲᱮᱭᱟᱛᱟᱭᱟ᱾ ᱟᱨ ᱥᱟᱱᱟᱢ ᱠᱚᱜᱮ ᱡᱚᱦᱟᱨ᱾ ᱵᱚᱨᱫᱷᱚᱢᱟᱱ ᱡᱮᱞᱟ ᱡᱟᱦᱮᱨ ᱨᱮᱱ ᱢᱟᱹᱡᱷᱤ ᱦᱟᱲᱟᱢ ᱥᱚᱱᱟᱛᱚᱱ ᱠᱤᱥᱠᱩ ᱩᱯᱨᱩᱢ ᱫᱚ, ᱡᱟᱦᱟᱸ ᱵᱤᱥᱚᱭ ᱞᱤᱭᱮ ᱜᱚᱞᱯᱷᱚ ᱵᱚᱱ ᱫᱚᱦᱚ ᱞᱮᱫᱟ ᱥᱮ ᱫᱤᱥᱚᱢ ᱵᱚᱨᱫᱷᱚᱢᱟᱱ ᱡᱮᱞᱟ ᱨᱮᱱ ᱥᱟᱱᱟᱢ ᱠᱚ ᱜᱩᱱᱤ ᱜᱩᱨᱤᱵ ᱥᱮ ᱢᱟᱹᱡᱷᱤ, ᱜᱚᱰᱮᱛ, ᱯᱟᱨᱟᱱᱤᱠ ᱥᱟᱱᱟᱢ ᱠᱚᱜᱮ, ᱯᱟᱨᱜᱟᱱᱟ ᱥᱮ ᱢᱩᱞᱩᱠ ᱠᱚ ᱥᱟᱱᱟᱢ ᱠᱚᱴᱷᱮᱡ ᱱᱮᱦᱚᱨ ᱡᱚᱦᱟᱨ ᱠᱟᱛᱮᱫ ᱥᱟᱱᱟᱢ ᱠᱚᱜᱮᱧ ᱱᱮᱦᱚᱨ ᱞᱮᱫ ᱯᱮᱭᱟ, ᱰᱟᱠ ᱞᱮᱫ ᱯᱮᱭᱟ᱾ ᱟᱫᱚ ᱛᱤᱦᱤᱧ ᱡᱟᱦᱟᱸ ᱧᱮᱞ ᱮᱱᱟ, ᱴᱷᱤᱠ ᱡᱮᱞᱟ ᱡᱟᱦᱮᱨ ᱨᱮ ᱡᱟᱦᱟᱸ ᱦᱮᱯᱮ ᱦᱮᱸᱰᱮᱡ, ᱚᱱᱟ ᱫᱚ ᱴᱷᱤᱠ ᱢᱚᱛᱚᱱ ᱱᱟᱦᱟᱜ ᱵᱟᱵᱚᱱ ᱥᱩᱥᱟᱹᱨ ᱫᱟᱲᱮᱭᱟᱫᱟ᱾ ᱟᱫᱚ ᱢᱮᱱᱠᱷᱟᱱ ᱡᱟᱦᱟᱸ ᱱᱟᱣᱟ ᱠᱩᱢᱩᱴ ᱞᱮᱠᱟᱛᱮ ᱡᱟᱦᱟᱸ ᱨᱚᱲ ᱛᱟᱦᱮᱸ ᱞᱮᱱᱟ ᱵᱤᱰᱤᱳ ᱯᱨᱚᱥᱟᱥᱚᱱ ᱞᱤᱭᱮ, ᱚᱱᱟ ᱠᱚᱫᱚ ᱱᱟᱦᱟᱜ ᱵᱚᱱ ᱴᱷᱤᱠ ᱠᱮᱫ ᱜᱮᱭᱟ᱾ ᱟᱫᱚ ᱡᱟᱭᱦᱳᱠ, ᱱᱤᱝᱠᱟᱹ ᱞᱮᱠᱟ ᱛᱮᱜᱮ ᱱᱟᱦᱟᱜ ᱱᱤᱭᱟᱹ ᱤᱭᱟᱹ ᱫᱚ ᱱᱟᱦᱟᱜ ᱛᱟᱦᱮᱸ ᱦᱟᱛᱟᱲ ᱮᱱᱟ᱾ ᱟᱫᱚ ᱡᱩᱛ ᱠᱮᱫᱟ ᱵᱚᱱ᱾ ᱡᱟᱭᱦᱳᱠ, ᱠᱟᱹᱴᱤᱡ ᱵᱷᱩᱞ ᱦᱩᱭ ᱠᱟᱱᱟ, ᱡᱩᱛ ᱠᱮᱫᱟ ᱵᱚᱱ᱾ ᱟᱫᱚ ᱱᱤᱝᱠᱟᱹ ᱤᱭᱟᱹ ᱦᱤᱥᱟᱹᱵ ᱛᱮᱫᱚ ᱱᱟᱦᱟᱜ ᱱᱤᱛᱚᱜ ᱫᱚ ᱥᱟᱱᱟᱢ ᱠᱚ ᱚᱱᱟ ᱡᱟᱦᱟᱸ ᱤᱭᱟᱹ ᱠᱚ ᱠᱚᱢᱤᱴᱤ ᱠᱚ ᱛᱳᱭᱨᱤ ᱦᱩᱭ ᱠᱟᱱᱟ, ᱡᱟᱦᱟᱸ ᱠᱚ ᱡᱚᱢᱟ ᱦᱩᱭᱩᱜᱼᱟ, ᱛᱮᱦᱮᱧ ᱫᱚ ᱯᱨᱚᱥᱟᱥᱚᱱ ᱴᱷᱮᱡ ᱪᱟᱞᱟᱣ ᱠᱟᱛᱮᱫ ᱱᱤᱭᱟᱹ ᱠᱚᱫᱚ ᱵᱚᱱ ᱡᱚᱢᱟᱭᱟ, ᱥᱟᱱᱟᱢ ᱠᱚᱛᱮ ᱜᱮ ᱪᱟᱞᱟᱣ ᱠᱟᱛᱮᱫ ᱠᱚᱢ ᱵᱮᱥᱤ᱾ ᱟᱫᱚ ᱱᱤᱭᱟᱹ ᱠᱷᱟᱱ ᱜᱮ ᱱᱤᱭᱟᱹ ᱥᱚᱵᱷᱟ ᱫᱚᱵᱚᱱ ᱪᱟᱵᱟ ᱠᱟᱜ ᱠᱟᱱᱟ᱾ ᱢᱟ ᱮᱱᱠᱷᱟᱱ ᱡᱚᱦᱟᱨ᱾ ᱡᱩᱫᱤ ᱡᱟᱦᱟᱸ ᱮᱴᱠᱮᱴᱚᱬᱮ ᱛᱟᱦᱮᱱᱟ, ᱥᱟᱱᱟᱢ ᱫᱤᱥᱚᱢ ᱴᱷᱮᱡ ᱱᱮᱦᱚᱨ ᱡᱚᱦᱟᱨ ᱛᱟᱦᱮᱱ ᱠᱟᱱᱟ᱾ ᱵᱚᱨᱫᱷᱚᱢᱟᱱ ᱡᱮᱞᱟ ᱡᱟᱦᱮᱨ ᱢᱟᱹᱡᱷᱤ ᱵᱟᱵᱟ ᱦᱚᱦᱚ ᱛᱮ ᱥᱮ ᱦᱮᱡ ᱛᱮ ᱱᱚᱜᱼᱚᱭ ᱱᱤᱭᱟᱹ ᱵᱷᱩᱞ ᱵᱷᱚᱱᱴᱤ ᱢᱤᱫᱴᱮᱡ ᱠᱟᱹᱢᱤ ᱦᱚᱨᱟ ᱛᱮ ᱵᱟᱝ ᱥᱩᱥᱟᱹᱨ ᱞᱮᱱᱟ ᱥᱮ ᱥᱩᱥᱟᱹᱨ ᱠᱮᱫᱟ ᱵᱚᱱ, ᱛᱤᱱᱟᱹᱜ ᱛᱟᱵᱚᱱ ᱪᱤᱠᱟᱹ ᱠᱮᱫᱟ ᱵᱟᱵᱚᱱ ᱪᱤᱠᱟᱹ ᱠᱮᱫᱟ, ᱮᱴᱠᱮᱴᱚᱬᱮ ᱦᱚᱭ ᱦᱤᱸᱥᱤᱫ ᱦᱮᱡ ᱞᱮᱱᱠᱷᱟᱡ ᱫᱚ ᱥᱟᱱᱟᱢ ᱠᱚᱜᱮ ᱱᱟᱦᱟᱜ ᱠᱚᱭᱚᱜ ᱨᱮ ᱛᱟᱦᱮᱱ ᱯᱮ ᱵᱚᱨᱫᱷᱚᱢᱟᱱ ᱡᱮᱞᱟ ᱡᱟᱦᱮᱨ ᱢᱟᱹᱡᱷᱤ ᱵᱟᱵᱟ ᱥᱚᱱᱟᱛᱚᱱ ᱠᱤᱥᱠᱩ ᱯᱟᱦᱴᱟ ᱠᱷᱚᱡ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱛᱮᱦᱮᱧ ᱱᱚᱰᱮ ᱟᱵᱚ, ᱤᱧ ᱫᱚ ᱦᱩᱭᱩᱜ ᱠᱟᱱᱟ ᱵᱟᱵᱩᱞᱟᱞ ᱴᱩᱰᱩ, ᱡᱷᱟᱯᱟᱱᱰᱟঙ্ᱜᱟ ᱵᱚᱨᱫᱷᱚᱢᱟᱱ ᱨᱮ ᱚᱲᱟᱜ ᱛᱤᱧ, ᱢᱟᱱᱮ ᱡᱷᱟᱯᱟᱱᱰᱟঙ্ᱜᱟ ᱯᱩᱨᱵᱚ ᱵᱚᱨᱫᱷᱚᱢᱟᱱ, ᱡᱟᱢᱟᱞᱯᱩᱨ ᱵᱞᱚᱠ ᱨᱮ᱾ ᱛᱮᱦᱮᱧ ᱢᱤᱫ ᱵᱟᱨ ᱠᱟᱛᱷᱟ ᱵᱟᱝ ᱞᱟᱹᱭ ᱞᱮᱠᱷᱟᱡ ᱜᱮ ᱤᱧ ᱪᱮᱫ ᱠᱟ ᱪᱚᱧ ᱢᱚᱱᱮᱭᱮᱫ ᱛᱟᱦᱮᱸᱫ᱾ ᱥᱩᱥᱤᱞ ᱢᱩᱨᱢᱩᱣᱟᱜ ᱠᱟᱛᱷᱟ, ᱰᱚᱠᱴᱚᱨ ᱥᱩᱥᱤᱞ ᱢᱩᱨᱢᱩ ᱤᱧ 90 ᱥᱟᱞ ᱠᱷᱚᱱ ᱤᱧ ᱪᱤᱱᱦᱟᱹᱣ ᱮᱭᱟᱹᱧ᱾ ᱡᱚᱠᱷᱚᱱ ᱟᱡ ᱟᱨ ᱡᱤ ᱠᱚᱨ ᱢᱮᱰᱤᱠᱮᱞ ᱠᱚᱞᱮᱡᱽ ᱨᱮ ᱯᱟᱲᱦᱟᱣ ᱠᱚᱜᱼᱟᱭ, ᱤᱧ ᱫᱚ ᱩᱱ ᱫᱚ ᱠᱳᱞᱠᱟᱛᱟ ᱨᱮ᱾ ᱩᱱᱤᱭᱟᱜ ᱮᱢᱮᱢ ᱡᱮ ᱪᱮᱫ, ᱚᱱᱟ ᱫᱚ ᱵᱮᱠᱠᱷᱟ ᱛᱮ ᱵᱟᱝ ᱪᱟᱵᱟᱜᱼᱟ᱾ ᱤᱧ ᱢᱤᱫᱴᱟᱝ ᱠᱟᱹᱢᱤ ᱛᱮ, ᱤᱧ ᱰᱟᱭᱨᱮᱠᱴ ᱤᱧ ᱱᱤᱡᱟᱢ ᱯᱮᱞᱮᱥ ᱛᱤᱧ ᱚᱯᱷᱤᱥ ᱛᱤᱧ, ᱮᱰᱢᱤᱱᱤᱥᱴᱨᱮᱴᱤᱵᱷ ᱰᱤᱯᱟᱨᱴᱢᱮᱱᱴ ᱨᱮ, ᱤᱧ ᱦᱚᱴᱟᱛ ᱠᱚᱨᱮ ᱯᱷᱳᱱ ᱟᱹᱫᱤᱧ, "ᱫᱟᱫᱟ, ᱤᱧ ᱟᱢ ᱴᱷᱮᱱ ᱪᱟᱞᱟᱜ ᱟᱹᱧ?" ᱪᱟᱞᱟᱣᱮᱱ ᱥᱚᱯᱛᱟ ᱦᱮᱡ ᱮᱱᱟᱹᱧ᱾ ᱦᱮᱡ ᱠᱟᱛᱮ ᱢᱤᱛᱟᱹᱧ ᱠᱟᱱᱟᱭ, "ᱫᱟᱫᱟ, ᱫᱩᱲᱩᱵ ᱢᱮ᱾" ᱤᱧ ᱫᱩᱲᱩᱵ ᱠᱟᱛᱮᱧ ᱧᱮᱞ ᱠᱤᱫᱟᱹᱧ ᱡᱮ ᱟᱵᱚᱨᱮᱱ ᱡᱚᱛᱚ ᱜᱩᱱᱚ ᱯᱮᱥᱮᱱᱴ ᱠᱚ ᱪᱟᱞᱟᱣ ᱠᱟᱱᱟ, ᱟᱫᱚ ᱠᱚ ᱢᱮᱛᱟᱭ ᱠᱟᱱᱟ, "ᱰᱟᱠᱛᱟᱨ ᱵᱟᱹᱵᱩ, ᱡᱟᱦᱮᱨ ᱵᱩᱴᱟᱹ ᱨᱮ ᱵᱟᱢ ᱫᱩᱲᱩᱵ ᱠᱟᱱᱟ ᱪᱮᱫᱟᱜ?" ᱛᱟᱦᱞᱮ ᱱᱚᱜᱼᱚᱭ ᱡᱮ ᱩᱱᱠᱩ ᱠᱚ ᱠᱩᱞᱤᱭᱮ ᱠᱟᱱᱟ, "ᱡᱟᱦᱮᱨ ᱵᱩᱴᱟᱹ ᱨᱮ ᱵᱟᱢ ᱫᱩᱲᱩᱵ ᱠᱟᱱᱟ?" ᱡᱟᱦᱮᱨ ᱵᱩᱴᱟᱹ ᱨᱮ ᱱᱚᱰᱮ ᱟᱵᱚ ᱵᱮᱥᱤᱨ ᱵᱷᱟᱜᱽ ᱜᱮ ᱥᱟᱱᱛᱟᱲ ᱟᱵᱚ ᱯᱮᱥᱮᱱᱴ ᱱᱚᱰᱮ ᱠᱚ ᱧᱮᱞ ᱠᱮᱠᱚ ᱠᱮᱭᱟ᱾ ᱟᱨᱚ ᱢᱮᱱᱟᱜ ᱠᱚᱣᱟ, ᱩᱱᱤ ᱡᱚᱭᱫᱮᱵ ᱢᱮᱱᱟᱭᱟ, ᱡᱚᱭᱫᱮᱵ ᱴᱩᱰᱩ ᱢᱮᱱᱟᱭᱟ, ᱟᱡᱨᱮᱱ ᱣᱟᱭᱤᱯᱷ ᱡᱚᱭᱥᱨᱤ ᱦᱟᱸᱥᱫᱟ, ᱛᱟᱨᱯᱚᱨᱮ ᱵᱤᱫᱽᱫᱟᱵᱚᱛᱤ ᱫᱚ ᱦᱮᱡ ᱟᱠᱟᱱᱟᱭ, ᱛᱟᱨᱯᱚᱨᱮ, ᱦᱮᱸ, ᱥᱩᱠᱞᱟᱞ, ᱚᱨᱛᱷᱳᱯᱮᱰᱤᱠ ᱥᱩᱠᱞᱟᱞ ᱦᱮᱢᱵᱨᱚᱢ, ᱢᱚᱱᱳᱡᱽ ᱢᱮᱱᱟᱭᱟ ᱢᱮᱰᱤᱥᱤᱱ ᱨᱮ, ᱟᱨ ᱱᱤᱛᱚᱝ ᱱᱤᱭᱩᱨᱳ ᱢᱮᱰᱤᱥᱤᱱ ᱠᱚᱨᱟᱣ ᱮᱫᱟ ᱟᱵᱚᱣᱟᱜ ᱚᱱᱟᱢᱚᱭ ᱨᱮ᱾ ᱟᱨ ᱛᱤᱱᱟᱹᱜ ᱜᱤᱫᱽᱨᱟᱹ ᱱᱚᱰᱮ ᱠᱷᱚᱡ, ᱢᱟᱱᱮ, ᱛᱤᱱᱟᱹᱜ ᱯᱮᱥᱮᱱᱴ ᱚᱱᱟᱢᱚᱭ ᱨᱮᱠᱚ ᱨᱮᱯᱷᱟᱨ ᱠᱟᱛᱮ ᱵᱷᱚᱨᱛᱤ ᱟᱠᱟᱫ ᱠᱚᱣᱟ, ᱱᱚᱜᱼᱚᱭ ᱡᱮ ᱱᱤᱱᱟᱹᱜ ᱮᱢᱮᱢ ᱛᱟᱭ, ᱱᱚᱣᱟ ᱨᱮᱭᱟᱜ ᱨᱤᱱ ᱦᱚᱭᱛᱳ ᱟᱵᱚ ᱵᱚᱨᱫᱷᱚᱢᱟᱱ ᱡᱮᱞᱟ ᱨᱮᱱ ᱵᱟᱵᱚᱱ ᱥᱳᱫᱷ ᱫᱟᱲᱮᱭᱟᱛᱟᱭᱟ᱾ ᱟᱨ ᱢᱤᱫᱴᱟᱝ ᱡᱟᱦᱟᱸᱭ ᱜᱩᱨᱩᱯᱨᱚᱥᱟᱫᱟᱜ ᱧᱩᱛᱩᱢ ᱨᱟᱠᱟᱵ ᱠᱟᱱᱟ ᱵᱟᱨ ᱵᱟᱨ, ᱜᱩᱨᱩᱯᱨᱚᱥᱟᱫᱽ ᱢᱟᱱᱰᱤ, ᱩᱱᱤ ᱫᱚ ᱤᱧᱟᱹᱜ ᱰᱤᱯᱟᱨᱴᱢᱮᱱᱴ ᱨᱮᱜᱮ ᱡᱚᱭᱮᱱ ᱞᱮᱫᱟᱭ, ᱢᱟᱱᱮ ᱤᱧ 6 ᱢᱟᱥ ᱚᱸᱰᱮ ᱪᱟᱹᱠᱨᱤ ᱞᱮᱫᱟᱭ᱾ ᱟᱫᱚ ᱦᱚᱴᱟᱛ ᱠᱚ ᱢᱮᱛᱟᱧ ᱫᱤᱧᱟ, "ᱥᱮᱨ, ᱟᱢᱨᱮᱱ ᱟᱯᱮ ᱦᱚᱲ ᱜᱤᱫᱽᱨᱟᱹ ᱢᱤᱫᱴᱟᱝ ᱡᱚᱭᱮᱱ ᱠᱟᱫᱟᱭ?" ᱤᱧ ᱞᱟᱹᱭᱫᱟ, "ᱦᱚᱦᱚᱣᱟᱭ ᱯᱮᱥᱮ᱾" ᱞᱟᱹᱭᱫᱟ, "ᱜᱩᱨᱩᱯᱨᱚᱥᱟᱫᱽ᱾" ᱤᱧ ᱞᱟᱹᱭᱫᱟ, "ᱚᱠᱟ ᱨᱮ ᱛᱟᱢ ᱚᱲᱟᱜ?" ᱞᱟᱹᱭᱫᱟ, "ᱵᱚᱨᱫᱷᱚᱢᱟᱱ᱾" ᱟᱫᱚ ᱢᱮᱛᱟᱭ ᱠᱟᱹᱱᱟᱹᱧ, "ᱥᱩᱥᱤᱞ ᱫᱟᱢ ᱪᱤᱱᱦᱟᱹᱣ?" ᱞᱟᱹᱭᱫᱟ, "ᱦᱮᱸ, ᱩᱱᱤ ᱥᱩᱥᱤᱞ ᱫᱟ ᱮᱢᱮᱢ, ᱩᱱᱤ ᱜᱮ ᱚᱱᱟ ᱵᱷᱤᱰᱤᱭᱳ ᱞᱟᱹᱜᱤᱫ WBCS ᱡᱟᱦᱟᱸ ᱟᱵᱚᱣᱟᱜ ᱳᱭᱮᱥᱴ ᱵᱮᱝᱜᱚᱞ ᱡᱟᱦᱟᱸ ᱥᱤᱵᱤᱞ ᱥᱟᱨᱵᱷᱤᱥ ᱨᱮ ᱩᱱᱤ ᱜᱚᱲᱚᱭ ᱮᱢ ᱠᱟᱫᱮᱭᱟ, ᱚᱱᱟ ᱫᱚ ᱚᱢᱞᱟᱱ ᱠᱩᱥᱩᱢ, ᱢᱟᱱᱮ ᱟᱵᱚᱨᱮᱱ ᱚᱢᱞᱟᱱ ᱠᱩᱥᱩᱢ ᱜᱷᱳᱥ, ᱟᱵᱚᱨᱮᱱ ᱱᱚᱰᱮᱱᱤᱡ ᱢᱟᱱᱮ ᱰᱮᱯᱩᱴᱤ ᱥᱩᱯᱟᱨᱤᱱᱴᱮᱱᱰᱮᱱᱴ ᱚᱯᱷ DSP ᱛᱟᱦᱮᱸ ᱞᱮᱱᱟᱭ, ᱰᱮᱯᱩᱴᱤ ᱥᱩᱯᱟᱨᱤᱱᱴᱮᱱᱰᱮᱱᱴ ᱚᱯᱷ ᱯᱩᱞᱤᱥ, ᱩᱱᱤᱜᱮ ᱯᱨᱚᱛᱷᱚᱢ ᱟᱹᱜᱩ ᱞᱮᱫᱮᱭᱟᱭ ᱟᱵᱚᱨᱮᱱ ᱥᱩᱥᱤᱞ ᱫᱟ ᱴᱷᱮᱡ᱾ ᱥᱩᱥᱤᱞ ᱫᱟ ᱞᱟᱹᱭᱫᱟᱭ, "এই আপনার একটা ভালো ছেলেকে নিয়েছি, একে মানুষ করুন।" ᱩᱱᱤ ᱛᱤᱱᱟᱹᱜ ᱴᱟᱠᱟ ᱯᱚᱭᱥᱟ ᱟᱛᱮ ᱜᱚᱲᱚ ᱥᱚᱯᱚᱦᱚᱫ ᱠᱟᱛᱮ ᱱᱤᱝᱠᱟᱹ ᱟᱹᱰᱤ ᱚᱠᱚᱡ ᱮᱢ ᱢᱮᱱᱟᱜ ᱛᱟᱭᱟ, ᱱᱩᱭᱟᱜ ᱧᱩᱛᱩᱢ ᱛᱮ ᱱᱤᱝᱠᱟᱹ ᱫᱩᱨᱱᱟᱢ, ᱱᱤᱝᱠᱟᱹ ᱱᱚᱣᱟ ᱫᱚ ᱥᱳᱥᱟᱞ ᱢᱤᱰᱤᱭᱟ ᱨᱮᱫᱚ ᱱᱚᱣᱟ ᱫᱚ ᱴᱷᱤᱠ ᱵᱟᱝ ᱠᱟᱱᱟ᱾ ᱱᱚᱣᱟ ᱫᱚ ᱟᱵᱚ ᱪᱮᱛᱟᱱ ᱥᱮᱫ ᱵᱚᱱ ᱛᱷᱩᱭᱮᱫᱟ, ᱟᱵᱚᱣᱟᱜ ᱦᱚᱲᱢᱚ ᱨᱮᱜᱮ ᱧᱩᱨᱩᱜ ᱠᱟᱱᱟ᱾ ᱟᱵᱚᱣᱟᱜ ᱜᱮ ᱱᱚᱣᱟ ᱢᱤᱫᱴᱟᱝ ᱠᱷᱩᱵ ᱫᱟᱨᱩᱱ ᱫᱩᱠ᱾ ᱟᱨ ᱢᱤᱫᱴᱟᱝ ᱠᱟᱛᱷᱟ ᱵᱟᱝ ᱞᱟᱹᱭ ᱞᱮᱠᱷᱟᱱ, ᱵᱟᱝ ᱞᱟᱹᱭ ᱠᱟᱛᱮ ᱵᱟᱹᱧ ᱛᱟᱦᱮᱸ ᱫᱟᱲᱮᱭᱟᱜ ᱠᱟᱹᱱᱟᱹᱧ᱾ ᱱᱚᱰᱮ ᱢᱤᱫᱴᱟᱝ ᱥᱳᱥᱟᱞ ᱢᱤᱰᱤᱭᱟ ᱨᱮ ᱱᱤᱝᱠᱟᱹ ᱵᱟᱨ ᱵᱟᱨ ᱱᱚᱣᱟ ᱠᱟᱛᱷᱟ ᱠᱟᱱᱟ ᱡᱮ ᱡᱮᱦᱮᱛᱩ ᱤᱧᱦᱚᱸ ᱱᱚᱣᱟ ᱴᱨᱟᱥᱴ ᱨᱮᱱ ᱢᱮᱢᱵᱟᱨ ᱛᱟᱦᱮᱸ ᱞᱮᱱᱟᱹᱧ, ᱢᱤᱱᱟᱹᱧᱟ, ᱮᱠᱷᱚᱱᱳ ᱢᱤᱱᱟᱹᱧᱟ, ᱡᱮ ᱢᱤᱫᱴᱟᱝ ᱦᱚᱲ, ᱢᱤᱫᱴᱟᱝ ᱵᱚᱭᱚᱥᱠᱚ ᱦᱚᱲᱮ ᱞᱟᱹᱭ ᱫᱟᱭ ᱡᱮ ᱡᱟᱦᱮᱨ ᱵᱩᱴᱟᱹ ᱠᱤᱝᱵᱟ ᱴᱨᱟᱥᱴ ᱨᱮᱫᱚ ᱤᱧ ᱦᱟᱺᱰᱤ ᱯᱟᱹᱣᱨᱟᱹ ᱵᱟᱹᱧ ᱧᱩ ᱦᱚᱪᱚ ᱠᱚᱣᱟᱹᱧ᱾ ᱚᱠᱚᱭ ᱧᱩᱭᱟᱭ? ᱱᱚᱰᱮ ᱟᱵᱚ ᱵᱚᱱ ᱧᱩᱭᱟᱵᱚᱱ, ᱱᱚᱰᱮ ᱵᱚᱱ ᱦᱮᱡ ᱞᱮᱱᱠᱷᱟᱱ? ᱞᱟᱹᱭ ᱛᱟᱵᱚᱱ ᱯᱮ᱾ ᱱᱚᱝᱠᱟ ᱵᱟᱨ ᱵᱟᱨ ᱱᱚᱣᱟ ᱥᱳᱥᱟᱞ ᱢᱤᱰᱤᱭᱟ ᱨᱮ ᱦᱤᱡᱩᱜ ᱠᱟᱱᱟ ᱡᱮ ᱱᱚᱣᱟ ᱡᱟᱦᱮᱨ ᱵᱩᱴᱟᱹ ᱨᱮ ᱦᱟᱺᱰᱤ ᱯᱟᱹᱣᱨᱟᱹ ᱫᱚ ᱵᱟᱹᱧ ᱧᱩ ᱦᱚᱪᱚ ᱠᱚᱣᱟᱹᱧ᱾ ᱚᱠᱚᱭ ᱧᱩ ᱟᱠᱟᱫᱟ? ᱤᱧ ᱛᱚ ᱫᱤᱨᱜᱷᱚ, ᱢᱟᱱᱮ, ᱟᱹᱰᱤ ᱫᱤᱱ ᱠᱷᱚᱱ ᱜᱮ ᱡᱚᱯᱲᱟᱣ ᱛᱟᱦᱮᱸ ᱞᱮᱱᱟ, ᱠᱤᱱᱛᱩ ᱤᱧ ᱫᱚ 22 ᱥᱟᱞ ᱠᱷᱚᱱ ᱤᱧ ᱱᱚᱰᱮ ᱢᱮᱢᱵᱟᱨ ᱠᱟᱹᱱᱟᱹᱧ, ᱠᱳᱱᱳ ᱫᱤᱱ ᱵᱟᱹᱧ ᱧᱮᱞ ᱟᱠᱟᱫ ᱠᱚᱣᱟᱹᱧ᱾ ᱦᱚᱸᱜᱼᱚ ᱱᱟ ᱜᱮ ᱟᱯᱮ ᱴᱷᱮᱱ ᱱᱮᱦᱚᱨ, ᱟᱵᱚᱨᱮᱱ ᱱᱩᱠᱩ ᱰᱟᱠᱛᱟᱨ ᱵᱟᱹᱵᱩ ᱠᱚ ᱦᱤᱡᱩᱜ ᱢᱟ᱾ ᱤᱧ ᱯᱟᱨᱥᱳᱱᱟᱞ ᱵᱷᱟᱵᱽᱛᱮ ᱤᱧ ᱥᱩᱥᱤᱞ ᱫᱟᱧ ᱢᱮᱱ ᱠᱟᱫᱮᱭᱟᱹᱧ, ᱟᱵᱟᱨ ᱚᱱᱮ ᱪᱟᱞᱟᱣᱮᱱ ᱥᱚᱯᱛᱟ ᱤᱧ ᱦᱮᱡ ᱞᱮᱱᱟᱹᱧ ᱟᱭᱟᱜ ᱦᱚᱥᱯᱤᱴᱟᱞ ᱨᱮ, ᱵᱚᱞᱮ, "ᱥᱩᱥᱤᱞ ᱫᱟ, ᱟᱯᱮ ᱫᱩᱲᱩᱵ ᱯᱮ, ᱟᱢᱟᱜ ᱠᱳᱱᱳ ᱨᱚᱠᱚᱢ ᱚᱥᱩᱵᱤᱫᱷᱟ ᱵᱟᱝ ᱦᱩᱭᱩᱜᱼᱟ᱾ ᱟᱵᱚ ᱱᱚᱰᱮ ᱵᱚᱨᱫᱷᱚᱢᱟᱱ ᱰᱤᱥᱴᱨᱤᱠᱴ ᱨᱮ ᱛᱤᱱᱟᱹᱜ ᱦᱚᱲ ᱜᱤᱫᱽᱨᱟᱹ, ᱛᱤᱱᱟᱹᱜ ᱟᱵᱚ ᱨᱮᱸᱜᱮᱡ ᱚᱲᱟᱜ ᱠᱚᱨᱮᱱ ᱜᱤᱫᱽᱨᱟᱹ, ᱢᱟᱱᱮ ᱟᱵᱚ ᱦᱚᱲ ᱯᱮᱥᱮᱱᱴ ᱠᱚ ᱛᱤᱱᱟᱹᱜ ᱯᱮ ᱥᱮᱵᱟᱭᱮᱫ ᱠᱚᱣᱟ, ᱱᱚᱣᱟ ᱜᱮ ᱦᱩᱭᱩᱜ ᱠᱟᱱᱟ ᱟᱹᱰᱤ ᱢᱟᱨᱟᱝ, ᱟᱹᱰᱤ ᱢᱟᱨᱟᱝ ᱜᱚᱨᱚᱵᱽ ᱨᱮᱭᱟᱜ ᱠᱟᱛᱷᱟ᱾ ᱟᱨ ᱟᱵᱚ ᱦᱚᱲ ᱠᱚᱫᱚ ᱫᱤᱠᱩ ᱛᱮ ᱵᱟᱠᱚ ᱨᱚᱲ ᱫᱟᱲᱮᱭᱟᱜᱼᱟ ᱟᱹᱰᱤ ᱦᱚᱲ ᱯᱮᱥᱮᱱᱴ ᱠᱚ᱾ ᱚᱱᱟᱛᱮ ᱱᱚᱣᱟ ᱴᱨᱟᱥᱴ ᱨᱮ ᱡᱟᱦᱟᱱᱟᱜ ᱦᱩᱭ ᱞᱮᱱᱠᱷᱟᱱ ᱢᱮᱰᱤᱠᱮᱞ ᱠᱚᱞᱮᱡᱽ ᱨᱮ ᱵᱷᱚᱨᱛᱤᱭᱮᱫ ᱠᱚᱣᱟᱭ, ᱢᱮᱰᱤᱠᱮᱞ ᱠᱚᱞᱮᱡᱽ ᱨᱮ ᱡᱩᱫᱤ ᱵᱟᱝ ᱦᱩᱭᱩᱜ ᱠᱷᱟᱡ ᱚᱱᱟᱢᱚᱭ ᱨᱮ ᱴᱨᱟᱱᱥᱯᱷᱟᱨᱮᱫ ᱠᱚᱣᱟ᱾ ᱤᱧ ᱨᱮᱱ ᱜᱮ ᱰᱨᱟᱭᱵᱷᱟᱨ ᱠᱟᱱᱟᱭ, ᱩᱱᱤ ᱠᱳᱞᱠᱟᱛᱟ ᱨᱮ ᱡᱩᱫᱤ ᱦᱚᱴᱟᱛ ᱥᱴᱨᱳᱠ ᱦᱩᱭ ᱟᱫᱮᱭᱟ, ᱤᱧ ᱥᱩᱥᱤᱞ ᱫᱟᱧ ᱯᱷᱳᱱ ᱟᱫᱮᱭᱟ, ᱥᱩᱥᱤᱞ ᱫᱟ ᱮᱢᱟᱨᱡᱮᱱᱥᱤ ᱨᱮ ᱵᱷᱚᱨᱛᱤ ᱠᱟᱛᱮ ᱚᱱᱟᱢᱚᱭ ᱨᱮ ᱛᱟᱨᱯᱚᱨ ᱫᱤᱱ ᱥᱴᱮᱱᱴ ᱵᱟᱹᱭᱥᱟᱹᱣ ᱮᱱᱟ᱾ ᱦᱮᱸ, ᱡᱮ ᱢᱤᱫᱴᱮᱱ ᱯᱷᱮᱥᱤᱞᱤᱴᱤ ᱱᱚᱝᱠᱟ ᱫᱚ ᱚᱠᱚᱭ ᱮᱢᱟ ᱵᱚᱱᱟᱭ? ᱡᱟᱭᱦᱳᱠ, ᱥᱟᱱᱟᱢ ᱠᱚ ᱴᱷᱮᱱ ᱤᱧᱟᱹᱜ ᱡᱚᱦᱟᱨ ᱵᱟᱰᱟᱭ ᱦᱚᱪᱚ ᱠᱟᱛᱮ ᱤᱧᱟᱹᱜ ᱠᱷᱟᱴᱚ ᱢᱟᱪᱷᱟ ᱵᱚᱠᱛᱚᱵᱚᱧ ᱢᱩᱪᱟᱹᱫ ᱠᱮᱫᱟ᱾ ᱡᱚᱦᱟᱨ ᱜᱮ᱾ ᱢᱟᱱᱚᱛᱟᱱ ᱵᱟᱵᱩᱞᱟᱞ ᱜᱚᱢᱠᱮ, ᱟᱹᱰᱤ ᱟᱭᱢᱟ ᱡᱚᱦᱟᱨ᱾ ᱵᱚᱨᱫᱷᱚᱢᱟᱱ ᱴᱨᱟᱥᱴ ᱨᱮᱱ ᱜᱚᱢᱠᱮ ᱛᱟᱦᱮᱸ ᱢᱮᱱᱟᱭ ᱜᱮᱛᱟ ᱵᱚᱱᱟ, ᱛᱟᱦᱮᱱ ᱜᱮᱭᱟᱭ᱾ ᱟᱫᱚ ᱱᱚᱝᱠᱟᱱ ᱜᱚᱢᱠᱮ ᱠᱚ ᱟᱹᱰᱤ ᱟᱠᱚᱣᱟᱜ ᱚᱱᱛᱚᱨ ᱠᱟᱛᱷᱟ ᱠᱚ ᱞᱟᱹᱭ ᱮᱫᱟ, ᱞᱟᱹᱭ ᱨᱮᱱᱟᱜ ᱜᱮ ᱠᱟᱛᱷᱟ ᱠᱟᱱᱟ᱾ ᱵᱚᱨᱫᱷᱚᱢᱟᱱ